ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱭᱟᱝ ᱦᱟᱹᱥᱩᱭᱤᱫᱤᱧ ᱠᱟᱱᱟ᱾ ᱟᱨᱦᱚᱸ ᱛᱟᱭᱱᱚᱢ ᱛᱮᱠᱚ ᱩᱰᱩᱝ ᱠᱮᱫᱟ, ᱮ ᱵᱟᱵᱟᱡᱤ, ᱵᱟᱵᱟᱡᱤ, ᱴᱩᱭᱞᱟᱹ ᱥᱟᱹᱫᱷᱩ ᱵᱟᱵᱟᱡᱤ, ᱤᱢᱟᱹᱧ ᱢᱮᱥᱮ ᱨᱮ ᱵᱟᱵᱟᱡᱤ, ᱰᱟᱸᱰᱟ ᱦᱟᱹᱥᱩ ᱨᱟᱱ᱾ ᱟᱫᱚ ᱩᱱᱤ ᱫᱚ ᱢᱟᱱᱮ ᱜᱩᱦᱩᱢ ᱫᱤᱯᱤᱞ ᱛᱮ ᱰᱟᱸᱰᱟ ᱦᱟᱹᱥᱩᱭᱮ ᱠᱟᱱᱟ᱾ ᱟᱫᱚ ᱜᱩᱦᱩᱢ ᱢᱟ ᱤᱧ ᱦᱚᱸᱧ ᱫᱤᱯᱤᱞ ᱵᱟᱲᱟ ᱞᱟᱹᱭᱟ ᱵᱚᱱ ᱥᱟᱹᱨᱤᱜᱮ, ᱟᱵᱚᱣᱟᱜ ᱯᱟᱹᱨᱥᱤ ᱛᱤᱱ ᱦᱟᱹᱵᱤᱡ ᱟᱢ ᱛᱮ ᱵᱟᱢ ᱥᱤᱵᱤᱞᱟᱜᱼᱟ, ᱵᱟᱢ ᱥᱚᱲᱚᱢᱟᱜᱼᱟ, ᱩᱱ ᱦᱟᱹᱵᱤᱡ ᱫᱚ ᱟᱢᱟᱜ ᱯᱟᱹᱨᱥᱤ ᱫᱚ ᱵᱟᱝ ᱦᱟᱨᱟ ᱵᱩᱨᱩᱜ ᱛᱟᱢᱟ᱾ ᱛᱚᱵᱮ ᱮᱱᱠᱷᱟᱱ ᱟᱹᱰᱤ ᱟᱹᱰᱤ ᱥᱟᱨᱦᱟᱣ ᱤᱧ ᱪᱟᱞᱟᱭᱟ ᱜᱚᱢᱠᱮ᱾ ᱟᱫᱚ ᱱᱤᱭᱟᱹ ᱛᱟᱭᱚᱢ ᱫᱚ ᱟᱨᱦᱚᱸ ᱠᱟᱹᱢᱤ ᱦᱚᱨᱟ ᱵᱚᱱ ᱞᱟᱦᱟ ᱤᱫᱤᱭᱟ᱾ ᱱᱤᱭᱟᱹ ᱛᱟᱭᱚᱢ ᱫᱚ ᱦᱚᱦᱚᱭᱟᱹᱧ ᱱᱚᱣᱟ ᱥᱟᱢᱟᱝ ᱨᱮ ᱡᱤᱛᱟᱹᱦᱟᱹᱨᱤ ᱢᱟᱹᱡᱷᱤ, ᱠᱚᱞᱪᱟᱪᱤ ᱵᱞᱚᱠ ᱨᱮᱱ ᱯᱚᱧᱪᱟᱭᱮᱛ ᱥᱚᱪᱤᱵᱽ ᱜᱚᱢᱠᱮ, ᱫᱮᱞᱟ ᱟᱢ ᱱᱚᱛᱮ ᱦᱮᱡ ᱠᱟᱛᱮ ᱟᱢᱟᱜ ᱠᱟᱹᱴᱤᱡ ᱫᱤᱥ ᱦᱩᱫᱤᱥ ᱮᱢ ᱞᱟᱹᱭ ᱥᱚᱫᱚᱨ ᱛᱟᱵᱚᱱᱟ᱾ ᱟᱨ ᱠᱷᱟᱴᱚ ᱢᱮ ᱛᱮᱢ ᱞᱟᱹᱭ ᱥᱚᱫᱚᱨ ᱛᱟᱵᱚᱱᱟ, ᱡᱟ ᱚᱠᱛᱮ ᱯᱟᱨᱚᱢ ᱧᱚᱜ ᱮᱱ ᱛᱟᱵᱚᱱᱟ᱾ ᱥᱤᱫᱩ ᱠᱟᱹᱱᱦᱩ ᱥᱮᱵᱟ ᱥᱚᱝᱥᱛᱷᱟ ᱵᱮᱞᱟᱵᱮᱲᱤᱭᱟ ᱨᱮᱱ ᱟᱭᱳᱨ ᱥᱚᱢᱤᱛᱤ ᱨᱮᱱ ᱥᱚᱫᱚᱥ ᱚᱫᱷᱭᱚᱠᱥ ᱩᱯᱟᱫᱷᱭᱚᱠᱥ ᱥᱟᱱᱟᱢ ᱠᱚ ᱤᱧ ᱥᱮᱫ ᱠᱷᱚᱱ ᱡᱚᱦᱟᱨ, ᱰᱚᱵᱚᱜ ᱡᱚᱦᱟᱨ᱾ ᱤᱧ ᱫᱚ ᱢᱤᱫᱴᱮᱡ ᱠᱩᱫᱩᱢᱤᱧ ᱢᱮᱱᱫᱟ᱾ ᱠᱩᱫᱩᱢᱤᱧ ᱢᱮᱱᱫᱟ, ᱠᱩᱫᱩᱢ ᱫᱚ ᱱᱚᱣᱟ ᱠᱟᱱ ᱛᱤᱧᱟ ᱡᱮ ᱫᱤᱠᱩ ᱫᱚᱠᱚ ᱢᱮᱱᱟ ᱨᱟᱢ ᱥᱟᱞᱟᱢ ᱱᱚᱢᱚᱥᱠᱟᱨ, ᱨᱟᱢ ᱥᱟᱞᱟᱢ ᱱᱚᱢᱚᱥᱠᱟᱨ᱾ ᱟᱨ ᱟᱵᱚ ᱦᱚᱲ ᱫᱚ ᱰᱚᱵᱚᱜ ᱠᱟᱛᱮ ᱵᱚᱱ ᱡᱚᱦᱟᱨᱟ ᱟᱨ ᱱᱚᱝᱠᱟ ᱠᱟᱛᱮ ᱵᱚᱱ ᱟᱛᱟᱝᱟ᱾ ᱟᱵᱚᱨᱮᱱ ᱜᱚᱜᱚ ᱦᱚᱲ ᱫᱚ ᱚᱛ ᱪᱟᱯᱚ ᱡᱤᱭᱟᱹ ᱡᱚᱦᱟᱨ ᱠᱚ ᱡᱚᱦᱟᱨᱟ᱾ ᱟᱫᱚ ᱱᱚᱣᱟ ᱨᱮᱱᱟᱜ ᱵᱤᱥᱞᱮᱥᱚᱱ ᱠᱟᱛᱮ ᱡᱟᱦᱟᱸᱭ ᱯᱮ ᱞᱟᱹᱭ ᱫᱟᱲᱮᱭᱟᱜᱼᱟ, ᱛᱚ ᱱᱚᱣᱟ ᱦᱩᱫᱤᱥ ᱠᱟᱛᱮ ᱫᱚᱦᱚ ᱠᱟᱛᱮ ᱟᱜᱽᱞᱟ ᱯᱨᱳᱜᱨᱟᱢ ᱨᱮ ᱱᱚᱣᱟ ᱵᱚᱱ ᱜᱟᱞᱢᱟᱨᱟᱜᱼᱟ᱾ ᱟᱫᱚ ᱠᱚ ᱢᱮᱛᱟ ᱫᱤᱧᱟ ᱛᱷᱚᱲᱟ ᱥᱚᱨᱴᱠᱟᱴ ᱛᱮ ᱢᱮᱱᱟ, ᱛᱚ ᱢᱤᱫᱴᱮᱡ ᱠᱟᱛᱷᱟ ᱢᱮᱢᱮᱱ ᱥᱟᱱᱟᱧ ᱠᱟᱱᱟ, ᱡᱟᱦᱟᱸ ᱡᱟᱦᱟᱸ ᱠᱚ ᱯᱨᱳᱜᱨᱟᱢ ᱨᱮ ᱪᱟᱞᱟᱜᱼᱟ, ᱛᱚ ᱥᱟᱱᱟᱢ ᱡᱟᱭᱜᱟ ᱨᱮ ᱢᱤᱫᱴᱮᱡ ᱞᱟᱭᱤᱱ ᱛᱮ ᱟᱸᱡᱚᱢᱟ ᱡᱮ ᱠᱚ ᱢᱮᱱᱟ ᱡᱮ ᱟᱵᱚᱣᱟᱜ ᱥᱚᱢᱟᱡᱽ, ᱟᱵᱚᱣᱟᱜ ᱥᱚᱝᱥᱠᱨᱤᱛᱤ ᱵᱚᱱ ᱵᱟᱧᱪᱟᱣᱟ, ᱟᱵᱚᱣᱟᱜ ᱥᱚᱝᱥᱠᱨᱤᱛᱤ ᱵᱚᱱ ᱵᱟᱧᱪᱟᱣᱟ᱾ ᱛᱚ ᱥᱚᱝᱥᱠᱨᱤᱛᱤ ᱵᱚᱱ ᱵᱟᱧᱪᱟᱣᱟ, ᱱᱚᱣᱟ ᱠᱟᱛᱷᱟ ᱟᱸᱡᱚᱢ ᱛᱤᱧ ᱦᱩᱫᱤᱥᱟ ᱡᱮ ᱟᱵᱚᱣᱟᱜ ᱥᱚᱝᱥᱠᱨᱤᱛᱤ ᱫᱚ ᱜᱚᱡᱚᱜ ᱠᱟᱱᱟ᱾ ᱵᱟᱧᱪᱟᱣ ᱵᱚᱱ ᱢᱮᱱᱫᱟ, ᱛᱚ ᱪᱮᱫ ᱵᱚᱱ ᱵᱩᱡᱽ ᱠᱟᱜᱼᱟ? ᱜᱚᱡᱚᱜ ᱠᱟᱱᱟ᱾ ᱡᱩᱫᱤ ᱜᱚᱡᱚᱜ ᱠᱟᱱ ᱠᱷᱟᱱ ᱪᱮᱫ ᱛᱮ ᱜᱚᱡᱚᱜ ᱠᱟᱱᱟ? ᱰᱟᱭᱨᱤᱭᱟ ᱛᱮ, ᱢᱟᱞᱮᱨᱤᱭᱟ ᱛᱮ, ᱥᱮ ᱯᱷᱟᱭᱞᱮᱨᱤᱭᱟ ᱛᱮ᱾ ᱞᱮᱠᱤᱱ ᱱᱚᱣᱟ ᱠᱚᱛᱮ ᱫᱚ ᱟᱵᱚᱣᱟᱜ ᱥᱚᱝᱥᱠᱨᱤᱛᱤ ᱫᱚ ᱵᱟᱭ ᱜᱚᱡᱚᱜ ᱠᱟᱱᱟ, ᱵᱚᱞᱠᱤ ᱟᱵᱚᱣᱟᱜ ᱥᱚᱢᱟᱡᱽ ᱨᱮ ᱱᱤᱛᱚᱜ ᱠᱳᱨᱳᱱᱟ ᱞᱮᱠᱟ ᱵᱟᱨᱭᱟ ᱱᱟᱣᱟ ᱨᱳᱜᱽ ᱵᱚᱞᱚ ᱟᱠᱟᱱᱟ, ᱚᱱᱟᱛᱮ ᱞᱟᱠᱣᱟ ᱢᱟᱨᱟᱣ ᱟᱠᱟᱱᱟ᱾ ᱟᱫᱚ ᱚᱱᱟ ᱵᱟᱨᱭᱟ ᱱᱟᱣᱟ ᱨᱳᱜᱽ ᱫᱚ ᱠᱟᱱᱟ ᱢᱤᱫᱴᱮᱱ ᱰᱤᱡᱮᱨᱤᱭᱟ ᱟᱨ ᱢᱤᱫᱴᱮᱱ ᱞᱟᱡᱮᱨᱤᱭᱟ᱾ ᱟᱫᱚ ᱠᱚ ᱢᱮᱱᱟ ᱰᱤᱡᱮᱨᱤᱭᱟ ᱪᱮᱫ ᱠᱟᱱᱟ? ᱛᱚ ᱛᱷᱚᱲᱟ ᱜᱟᱱᱤᱧ ᱞᱟᱹᱭ ᱞᱮᱜᱮ, ᱰᱤᱡᱮᱨᱤᱭᱟ ᱱᱟᱭᱟ ᱵᱤᱢᱟᱨᱤ ᱠᱟᱱᱟ, ᱛᱷᱚᱲᱟ ᱟᱸᱡᱚᱢ ᱯᱮ᱾ ᱟᱵᱚ ᱫᱚ ᱥᱮᱫᱟᱭ ᱠᱷᱚᱱ ᱯᱟᱛᱟ ᱨᱮ, ᱪᱷᱟᱛᱟ ᱨᱮ, ᱵᱟᱯᱞᱟ ᱨᱮ, ᱡᱟᱶᱟᱭ ᱦᱚᱨᱚᱜ ᱨᱮ ᱟᱵᱚᱣᱟᱜ ᱢᱟᱱᱮ ᱨᱩ ᱮᱱᱮᱡ ᱥᱮᱨᱮᱧ ᱨᱮᱱᱟᱜ ᱥᱟᱢᱟᱱ ᱫᱚ ᱪᱮᱫ ᱛᱟᱦᱮᱸ ᱠᱟᱱᱟ? ᱛᱩᱢᱫᱟᱹᱜ, ᱴᱟᱢᱟᱠ, ᱛᱤᱨᱭᱳ, ᱵᱟᱱᱟᱢ᱾ ᱞᱮᱠᱤᱱ ᱱᱮᱛᱟᱨ ᱵᱟᱯᱞᱟ ᱠᱟᱱ, ᱡᱟᱶᱟᱭ ᱦᱚᱨᱚᱜ ᱠᱟᱱ, ᱛᱩᱢᱫᱟᱹᱜ ᱴᱟᱢᱟᱠ ᱵᱟᱵᱚᱱ ᱰᱩᱝ ᱮᱫᱟ, ᱰᱤᱡᱮ ᱵᱚᱱ ᱟᱹᱜᱩ ᱠᱟᱜ ᱠᱟᱱᱟ᱾ ᱟᱫᱚ ᱰᱤᱡᱮ ᱢᱟ ᱫᱤᱠᱩ ᱦᱚᱸᱠᱚ ᱟᱹᱜᱩᱭᱮᱫ, ᱟᱫᱚ ᱦᱚᱲ ᱟᱨ ᱫᱤᱠᱩ ᱨᱮ ᱪᱮᱫ ᱚᱱᱛᱚᱨ ᱦᱩᱭᱱᱟ? ᱟᱨ ᱰᱤᱡᱮ ᱨᱮᱦᱚᱸ ᱪᱮᱫ ᱵᱚᱱ ᱵᱟᱡᱟᱣ ᱮᱫᱟ ᱱᱮᱛᱟᱨ ᱫᱚ? ᱵᱷᱳᱡᱽᱯᱩᱨᱤ ᱟᱨ ᱱᱟᱜᱽᱯᱩᱨᱤ᱾ ᱟᱨ ᱚᱱᱟᱛᱮ ᱟᱵᱚᱣᱟᱜ ᱫᱚ ᱥᱟᱱᱟᱢ ᱪᱟᱞᱟᱜ ᱠᱟᱱᱟ ᱦᱟᱱᱟ ᱯᱩᱨᱤ᱾ ᱟᱨ ᱱᱮᱛᱟᱨ ᱫᱚ ᱦᱚᱲ ᱰᱤᱡᱮ ᱦᱚᱸᱠᱚ ᱩᱰᱩᱝ ᱠᱟᱜᱼᱟ, ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱭᱟᱝ ᱦᱟᱹᱥᱩᱭᱤᱫᱤᱧ ᱠᱟᱱᱟ᱾ ᱟᱨᱦᱚᱸ ᱛᱟᱭᱱᱚᱢ ᱛᱮᱠᱚ ᱩᱰᱩᱝ ᱠᱮᱫᱟ, ᱮ ᱵᱟᱵᱟᱡᱤ, ᱵᱟᱵᱟᱡᱤ, ᱴᱩᱭᱞᱟᱹ ᱥᱟᱹᱫᱷᱩ ᱵᱟᱵᱟᱡᱤ, ᱤᱢᱟᱹᱧ ᱢᱮᱥᱮ ᱨᱮ ᱵᱟᱵᱟᱡᱤ, ᱰᱟᱸᱰᱟ ᱦᱟᱹᱥᱩ ᱨᱟᱱ᱾ ᱟᱫᱚ ᱩᱱᱤ ᱫᱚ ᱢᱟᱱᱮ ᱜᱩᱦᱩᱢ ᱫᱤᱯᱤᱞ ᱛᱮ ᱰᱟᱸᱰᱟ ᱦᱟᱹᱥᱩᱭᱮ ᱠᱟᱱᱟ᱾ ᱟᱫᱚ ᱜᱩᱦᱩᱢ ᱢᱟ ᱤᱧ ᱦᱚᱸᱧ ᱫᱤᱯᱤᱞ ᱵᱟᱲᱟ ᱟᱠᱟᱫ, ᱤᱧ ᱢᱟ ᱵᱚᱦᱚᱜ ᱦᱟᱹᱥᱩ ᱞᱤᱫᱤᱧᱟ ᱟᱨ ᱦᱚᱴᱚᱜ ᱦᱟᱹᱥᱩ ᱞᱤᱫᱤᱧᱟ᱾ ᱩᱱᱤ ᱫᱚ ᱵᱚᱦᱚᱜ ᱵᱟᱝ ᱦᱟᱹᱥᱩᱭᱮ ᱠᱟᱱᱟ, ᱦᱚᱴᱚᱜ ᱵᱟᱝ ᱦᱟᱹᱥᱩᱭᱮ ᱠᱟᱱᱟ, ᱠᱚᱲᱟᱢ ᱵᱟᱝ ᱦᱟᱹᱥᱩᱭᱮ ᱠᱟᱱᱟ, ᱞᱟᱡ ᱵᱟᱝ ᱦᱟᱹᱥᱩᱭᱮ ᱠᱟᱱᱟ, ᱚᱱᱟ ᱠᱷᱚᱱ ᱞᱟᱛᱟᱨ ᱨᱮ ᱦᱟᱹᱥᱩᱭᱮ ᱠᱟᱱᱟ᱾ ᱱᱚᱣᱟ ᱠᱟᱱ ᱜᱮᱭᱟ ᱰᱤᱡᱮᱨᱤᱭᱟ᱾ ᱟᱨ ᱢᱤᱫᱴᱮᱱ ᱫᱤᱥᱟᱹ ᱠᱟᱛᱮ, ᱡᱟᱦᱟᱸᱭ ᱰᱤᱡᱮᱨᱤᱭᱟ ᱵᱤᱢᱟᱨᱤ ᱥᱟᱵ ᱠᱟᱭᱟ, ᱩᱱᱤ ᱡᱩᱫᱤ ᱠᱮᱴᱮᱡ ᱧᱚᱜ ᱡᱟᱝ ᱮ ᱛᱚᱜᱚᱡᱟ, ᱛᱚ ᱰᱟᱴᱟ ᱵᱟᱝ ᱦᱟᱹᱥᱩᱭᱮᱭᱟ, ᱠᱟᱴᱟ ᱦᱟᱹᱥᱩᱭᱮᱭᱟ᱾ ᱚᱱᱠᱟ ᱠᱟᱱ ᱜᱮᱭᱟ ᱞᱟᱡᱮᱨᱤᱭᱟ᱾ ᱟᱫᱚ ᱞᱟᱡᱮᱨᱤᱭᱟ ᱫᱚ ᱵᱟᱹᱧ ᱞᱟᱹᱭᱮᱫᱟ, ᱟᱨ ᱢᱤᱫᱴᱮᱡ ᱠᱷᱤᱥᱟᱹᱧ ᱞᱟᱹᱭ ᱟᱯᱮ ᱠᱟᱱᱟ᱾ ᱱᱚᱣᱟ ᱠᱚᱨᱮ ᱦᱚᱲ ᱟᱛᱳ ᱢᱮᱱᱟᱜᱼᱟ ᱟᱨ ᱟᱜᱟᱞ ᱵᱟᱜᱟᱞ ᱨᱮᱜᱮ ᱫᱤᱠᱩ ᱟᱛᱳ ᱦᱚᱸ ᱢᱮᱱᱟᱜᱼᱟ᱾ ᱟᱫᱚ ᱦᱚᱲ ᱟᱨ ᱫᱤᱠᱩ ᱨᱮ ᱪᱮᱫ ᱚᱱᱛᱚᱨ ᱢᱮᱱᱟᱜᱼᱟ? ᱡᱟᱦᱟᱸᱭ ᱯᱮ ᱞᱟᱹᱭ ᱫᱟᱲᱮᱭᱟᱜᱼᱟ? ᱞᱟᱹᱭ ᱫᱟᱲᱮᱭᱟᱜ ᱜᱮᱭᱟ᱾ ᱠᱟᱦᱮ ᱠᱤ ᱵᱟᱜᱟᱞ ᱨᱮ ᱫᱤᱠᱩ ᱢᱮᱱᱟᱜ ᱠᱚᱣᱟ, ᱞᱟᱹᱭ ᱫᱟᱲᱮᱭᱟᱜᱼᱟ᱾ ᱟᱫᱚ ᱤᱧ ᱢᱤᱫᱴᱮᱱ ᱚᱱᱛᱚᱨ ᱤᱧ ᱞᱟᱹᱭ ᱟᱯᱮ ᱠᱟᱱᱟ, ᱦᱚᱲ ᱡᱩᱫᱤ ᱢᱤᱫᱴᱮᱱ ᱠᱟᱜᱚᱡᱽ ᱨᱮ ᱚᱞᱤᱧ ᱢᱮᱛᱟᱢᱟ, ᱛᱚ ᱠᱟᱹᱴᱤᱡ ᱟᱠᱷᱚᱨ ᱞᱟᱜᱟᱣ ᱢᱮ, ᱵᱟᱨᱭᱟ ᱟᱠᱷᱚᱨ, ᱦᱚ ᱟᱨ ᱨᱚ᱾ ᱫᱤᱠᱩ ᱨᱮᱦᱚᱸ ᱚᱦᱮ ᱵᱟᱨᱭᱟ ᱟᱠᱷᱚᱨ ᱜᱮ, ᱫᱚ ᱟᱨ ᱠᱚ᱾ ᱟᱫᱚ ᱦᱚᱲ ᱠᱚ ᱢᱮᱱᱟ, ᱫᱚ ᱟᱨ ᱠᱚ ᱛᱮᱫᱚ ᱫᱤᱠᱩ ᱪᱤᱠᱟᱹᱛᱮ ᱦᱩᱭᱱᱟ? ᱟᱫᱚ ᱛᱷᱚᱲᱟ ᱚᱱᱛᱚᱨ ᱢᱮᱱᱟᱜᱼᱟ᱾ ᱫᱚ ᱨᱮ ᱦᱟᱹᱨᱥᱤ ᱱᱚᱛᱮ ᱠᱷᱚᱱ ᱞᱟᱜᱟᱣ, ᱟᱨ ᱠᱚ ᱨᱮ ᱫᱤᱨᱜᱷᱩ ᱱᱚᱛᱮ ᱠᱷᱚᱱ ᱞᱟᱜᱟᱣ, ᱛᱚᱵ ᱦᱩᱭᱱᱟ ᱫᱤᱠᱩ᱾ ᱟᱨ ᱦᱚᱲ ᱨᱮᱫᱚ ᱠᱚ ᱵᱷᱟᱜᱟᱨ ᱜᱮ, ᱦᱚ ᱟᱨ ᱨᱚ᱾ ᱟᱫᱚ ᱠᱚ ᱢᱮᱱᱟ, ᱱᱩᱭ ᱫᱚ ᱠᱚ ᱟᱨ ᱠᱚ, ᱠᱚ ᱟᱨ ᱠᱟᱭ ᱯᱟᱲᱦᱟᱣᱮᱫ ᱵᱚᱱ ᱵᱟᱹᱭᱟ᱾ ᱠᱚ ᱟᱨ ᱠᱟ ᱨᱮᱱᱟᱜ ᱵᱟᱫ ᱫᱚ ᱵᱟᱹᱱᱩᱜᱼᱟ᱾ ᱠᱟᱛᱷᱟ ᱫᱚ ᱱᱚᱣᱟ ᱠᱟᱱᱟ ᱡᱮ ᱟᱵᱚ ᱥᱮᱫ ᱫᱚ ᱠᱳᱱᱳ ᱟᱠᱟᱨ ᱵᱟᱹᱱᱩᱜᱼᱟ, ᱟᱨ ᱫᱤᱠᱩᱣᱟᱜ ᱫᱚ ᱱᱚᱛᱮ ᱠᱷᱚᱱ ᱦᱟᱹᱨᱥᱤ ᱟᱨ ᱱᱚᱛᱮ ᱠᱷᱚᱱ ᱫᱩᱨᱜᱩ᱾ ᱢᱟᱱᱮ ᱠᱟᱦᱱᱮ ᱠᱟ ᱢᱚᱛᱞᱚᱵ ᱫᱚ ᱱᱚᱣᱟ ᱦᱩᱭᱱᱟ, ᱩᱱᱠᱩ ᱥᱮᱫ ᱫᱚ ᱥᱟᱱᱟᱢ ᱥᱮᱫ ᱠᱷᱚᱱ ᱜᱮ ᱴᱮᱲᱦᱟ ᱟᱠᱟᱨ ᱢᱮᱱᱟᱜᱼᱟ, ᱟᱨ ᱟᱵᱚᱣᱟᱜ ᱫᱚ ᱪᱚᱱᱦᱚ ᱟᱠᱟᱨ ᱜᱮ ᱵᱟᱹᱱᱩᱜᱼᱟ᱾ ᱚᱱᱟᱜᱮ ᱚᱱᱛᱚᱨ ᱠᱟᱱᱟ᱾ ᱟᱫᱚ ᱡᱩᱫᱤ ᱟᱵᱚ ᱫᱚ ᱨᱮ ᱥᱤᱫᱷᱟ ᱟᱠᱟᱨ ᱦᱚᱸ ᱞᱟᱜᱟᱣ ᱫᱟᱲᱮᱭᱟᱜ ᱜᱮᱭᱟ, ᱫᱚ ᱨᱮ ᱥᱤᱫᱷᱟ ᱟᱠᱟᱨ ᱦᱚᱸ ᱞᱟᱜᱟᱣ ᱠᱷᱟᱡ ᱫᱟ ᱦᱩᱭᱩᱜᱼᱟ, ᱠᱚ ᱨᱮ ᱥᱤᱫᱷᱟ ᱟᱠᱟᱨ ᱞᱟᱜᱟᱣ ᱠᱟ ᱦᱩᱭᱩᱜᱼᱟ, ᱢᱟᱱᱮ ᱫᱟ ᱠᱟ, ᱢᱟᱱᱮ ᱫᱟᱠᱟ ᱠᱷᱟ ᱴᱷᱮᱱ ᱟᱵᱚᱣᱟᱜ ᱦᱩᱭᱱᱟ᱾ ᱢᱟᱱᱮ ᱴᱮᱲᱦᱟ ᱟᱠᱷᱟᱨ ᱫᱚ ᱩᱱᱠᱩ ᱥᱮᱫ ᱪᱟᱞᱟᱜ ᱠᱟᱱᱟ ᱟᱨ ᱥᱤᱫᱷᱟ ᱟᱠᱟᱨ ᱠᱷᱟᱡ ᱟᱵᱚ ᱥᱮᱫ ᱦᱤᱡᱩᱜ ᱠᱟᱱᱟ᱾ ᱢᱟᱱᱮ ᱠᱟᱦᱱᱮ ᱠᱟ ᱢᱚᱛᱞᱚᱵ ᱱᱚᱣᱟ ᱦᱩᱭᱱᱟ, ᱦᱚᱲ ᱟᱨ ᱫᱤᱠᱩ ᱨᱮ ᱚᱱᱛᱚᱨ ᱱᱚᱣᱟ ᱦᱩᱭᱱᱟ ᱡᱮ ᱟᱵᱚ ᱥᱮᱫ ᱫᱚ ᱥᱚᱨᱚᱞᱛᱟ ᱢᱮᱱᱟᱜᱼᱟ ᱟᱨ ᱩᱱᱠᱩ ᱥᱮᱫ ᱫᱚ ᱠᱩᱴᱤᱞᱛᱟ ᱢᱮᱱᱟᱜᱼᱟ᱾ ᱟᱫᱚ ᱯᱮ ᱢᱮᱱᱟ, ᱱᱩᱭ ᱢᱟ ᱠᱚ ᱠᱟᱭ ᱯᱟᱲᱦᱟᱣ ᱠᱟᱱ᱾ ᱵᱟᱝ, ᱟᱪᱟᱨ ᱵᱮᱣᱦᱟᱨ ᱨᱮᱦᱚᱸ ᱚᱱᱛᱚᱨ ᱢᱮᱱᱟᱜᱼᱟ᱾ ᱡᱮᱭᱥᱮ ᱟᱵᱚ ᱵᱚᱱ ᱵᱟᱯᱞᱟᱜᱼᱟ, ᱠᱚᱲᱟ ᱜᱤᱫᱽᱨᱟᱹ ᱠᱩᱲᱤ ᱜᱤᱫᱽᱨᱟᱹ ᱵᱚᱱ ᱡᱩᱲᱤ ᱠᱤᱱᱟ, ᱚᱲᱟᱜ ᱫᱩᱣᱟᱹᱨ ᱵᱚᱱ ᱧᱮᱞᱟ ᱟᱨ ᱵᱚᱱ ᱵᱟᱯᱞᱟᱭᱮᱱᱟ᱾ ᱟᱨ ᱫᱤᱠᱩ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱡᱩᱲᱤ ᱠᱤᱱᱟ, ᱚᱲᱟᱜ ᱫᱩᱣᱟᱹᱨ ᱠᱚ ᱧᱮᱞᱟ, ᱮᱱᱛᱮ ᱦᱚᱸ ᱵᱟᱠᱚ ᱵᱟᱯᱞᱟᱜᱼᱟ᱾ ᱩᱱᱠᱩᱣᱟᱜ ᱯᱷᱟᱭᱱᱟᱞ ᱰᱤᱥᱤᱡᱚᱱ ᱫᱚ ᱴᱟᱱ ᱴᱟᱱᱟᱴᱟᱱ ᱛᱮ ᱦᱩᱭᱩᱜᱼᱟ᱾ ᱩᱱᱠᱩᱣᱟᱜ ᱯᱷᱟᱭᱱᱟᱞ ᱫᱚ ᱴᱟᱱ ᱴᱟᱱᱟᱴᱟᱱ ᱛᱮ ᱦᱩᱭᱩᱜᱼᱟ᱾ ᱫᱤᱠᱩ ᱠᱚᱲᱟ ᱞᱟᱠᱷ ᱴᱟᱠᱟ ᱢᱟᱹᱦᱱᱟᱹ ᱠᱟᱢᱟᱣ ᱮᱫᱟ, ᱟᱡ ᱵᱟᱵᱟ ᱴᱷᱮᱱ ᱠᱟᱨᱳᱲ ᱴᱟᱠᱟ ᱢᱮᱱᱟᱜᱼᱟ, ᱮᱱᱛᱮᱦᱚᱸ ᱵᱟᱹᱠᱤᱱ ᱵᱟᱯᱞᱟᱜᱼᱟ᱾ ᱩᱱᱠᱤᱱ ᱫᱚ ᱠᱩᱲᱤ ᱟᱯᱟᱛ ᱴᱷᱮᱱ ᱠᱷᱚᱱ 10-12 ᱞᱟᱠᱷ ᱵᱟᱹᱠᱤᱱ ᱦᱟᱛᱟᱣ ᱞᱮᱠᱷᱟᱱ ᱞᱟᱡ ᱵᱟᱭ ᱵᱤᱜ ᱛᱟᱹᱠᱤᱱᱟ᱾ ᱟᱫᱚ ᱱᱚᱜᱼᱚ ᱱᱚᱣᱟ ᱠᱚᱜᱮ ᱦᱩᱫᱤᱥ ᱨᱮᱱᱟᱜ ᱠᱟᱛᱷᱟ ᱠᱟᱱᱟ᱾ ᱟᱯᱱᱟᱨ ᱥᱚᱝᱥᱠᱨᱤᱛᱤ ᱵᱚᱱ ᱵᱟᱧᱪᱟᱣᱟ, ᱫᱤᱠᱩᱣᱟᱜ ᱫᱚ ᱵᱟᱵᱚᱱ ᱱᱚᱠᱚᱞᱟ᱾ ᱱᱤᱱᱟᱹᱜ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ᱾ ᱢᱟ ᱛᱚᱵᱮ ᱡᱚᱦᱟᱨ᱾